ᱚᱞ ᱪᱮᱢᱮᱫ ᱯᱩᱛᱷᱤ ᱠᱷᱚᱱ ᱛᱮᱦᱮᱧ ᱟᱨᱦᱚᱸ ᱛᱤᱱᱟᱹᱝ ᱜᱟᱱ ᱠᱩᱠᱞᱤ ᱞᱟᱹᱱᱟᱹᱭ ᱵᱚᱱ ᱧᱮᱞᱟ᱾ ᱫᱮᱞᱟ ᱮᱱᱠᱷᱟᱱ ᱯᱩᱭᱞᱩ ᱠᱩᱠᱞᱤ ᱫᱚ ᱦᱩᱭᱩᱜ ᱠᱟᱱᱟ, ᱪᱮᱫ ᱠᱟᱹᱢᱤ ᱫᱚ ᱥᱟᱹᱨᱤ ᱠᱟᱹᱢᱤ ᱠᱟᱱᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱪᱟᱥ ᱠᱟᱹᱢᱤ ᱫᱚ ᱥᱟᱹᱨᱤ ᱠᱟᱹᱢᱤ ᱠᱟᱱᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱚᱱᱟ ᱤᱠᱤᱡ ᱪᱮᱫ ᱠᱟᱹᱢᱤ ᱛᱤᱥ ᱦᱚᱸ ᱵᱟᱵᱚ ᱦᱤᱲᱤᱧᱟ? ᱞᱟᱹᱱᱟᱹᱭ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾ ᱥᱤᱢ ᱟᱨ ᱠᱟᱹᱦᱩ ᱪᱮᱫ ᱠᱚ ᱪᱤᱠᱟᱹᱭᱮᱫᱼᱟ? ᱥᱤᱢ ᱫᱚᱠᱚ ᱠᱩᱲᱠᱩᱪᱩᱫᱮᱜᱼᱟ ᱟᱨ ᱠᱟᱹᱦᱩ ᱫᱚᱠᱚ ᱠᱟᱜ ᱮᱫ ᱠᱟᱱᱟ᱾ ᱪᱤᱞᱤ ᱪᱩᱲᱩᱵ ᱪᱩᱲᱩᱵ ᱵᱟᱲᱟᱭ ᱠᱟᱱᱟ? ᱪᱩᱴᱩ ᱪᱩᱲᱩᱵ ᱪᱩᱲᱩᱵ ᱮ ᱫᱚᱱ ᱡᱚᱝ ᱠᱟᱱᱟ᱾ ᱚᱠᱚᱭ ᱪᱤᱞᱤ ᱜᱩᱯᱤ ᱠᱟᱱᱟ? ᱠᱩᱱᱩ ᱰᱟᱹᱨᱤ ᱜᱩᱯᱤ ᱠᱟᱱᱟ᱾ ᱠᱩᱱᱩ ᱜᱩᱯᱤ ᱛᱩᱞᱩᱡ ᱪᱮᱫ ᱮ ᱥᱟᱵ ᱛᱟᱨᱟ ᱠᱟᱜᱼᱟ? ᱠᱩᱱᱩ ᱫᱚ ᱜᱩᱯᱤ ᱛᱮ ᱯᱚᱛᱚᱵ ᱠᱚᱭ ᱤᱫᱤ ᱛᱟᱨᱟ ᱠᱟᱜᱼᱟ᱾ ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ᱾ ᱟᱢ ᱫᱚ ᱜᱩᱯᱤ ᱛᱮ ᱪᱮᱫ ᱮᱢ ᱤᱫᱤ ᱛᱟᱨᱟᱭᱟ? ᱤᱧ ᱫᱚ ᱰᱟᱹᱨᱤ ᱜᱩᱯᱤ ᱡᱚᱦᱚᱜ ᱯᱚᱛᱚᱵ ᱠᱚ, ᱴᱮᱸᱜᱚᱡ ᱠᱚ ᱟᱨ ᱟᱜ ᱥᱟᱨ ᱠᱚᱧ ᱤᱫᱤ ᱛᱟᱨᱟ ᱠᱟᱜᱼᱟ᱾ ᱪᱤᱞᱤ ᱠᱚᱢ ᱛᱩᱧ ᱫᱟᱨᱟᱢ ᱠᱚᱣᱟ? ᱠᱟᱹᱦᱩ ᱠᱚ, ᱠᱩᱲᱤᱫ ᱠᱚᱧ ᱛᱩᱧ ᱫᱟᱨᱟᱢ ᱠᱚᱣᱟ ᱟᱨ ᱛᱩᱭᱩ ᱠᱚᱠᱚ ᱦᱤᱡᱩᱜ ᱠᱷᱟᱱ ᱩᱱᱠᱩᱧ ᱛᱩᱧ ᱫᱟᱨᱟᱢ ᱠᱚᱣᱟ᱾ ᱟᱫᱚ ᱛᱤᱱᱤ ᱛᱚᱢ ᱯᱟᱲᱦᱟᱜᱼᱟ? ᱡᱟᱹᱦᱤᱫ ᱰᱟᱹᱨᱤ ᱠᱚ ᱟᱹᱛᱤᱧᱟ, ᱩᱱᱤ ᱛᱤᱧ ᱯᱟᱲᱦᱟᱣ ᱵᱟᱲᱟ ᱜᱚᱫᱟ ᱟᱨ ᱰᱟᱹᱨᱤ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱚᱠᱚᱭ ᱠᱟᱹᱢᱤ ᱫᱚ ᱚᱠᱟ ᱞᱮᱠᱟ? ᱢᱩᱡ ᱠᱟᱹᱢᱤ ᱫᱚ ᱠᱩᱨᱩᱢᱩᱴᱩ ᱟᱨ ᱩᱨᱩ ᱠᱟᱹᱢᱤ ᱫᱚ ᱟᱹᱴᱩᱯᱟᱹᱴᱩ᱾ ᱚᱠᱚᱭ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ? ᱢᱩᱡ ᱟᱨ ᱩᱨᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱫᱟᱨᱮ ᱨᱮ ᱪᱤᱞᱤ ᱠᱚ ᱟᱵ ᱟᱠᱟᱱᱟ? ᱫᱟᱨᱮ ᱨᱮ ᱪᱮᱬᱮ ᱠᱚ ᱟᱵ ᱟᱠᱟᱱᱟ, ᱩᱱᱠᱩ ᱫᱚᱠᱚ ᱵᱮᱰᱨᱮᱡ ᱠᱟᱱᱟ᱾ ᱵᱮᱰᱨᱮᱡ ᱫᱚ ᱚᱠᱟ ᱞᱮᱠᱟ ᱠᱚ ᱨᱟᱜᱟ? ᱵᱮᱰᱨᱮᱡ ᱫᱚ ᱪᱮᱲᱮᱡ ᱪᱮᱲᱮᱡ ᱠᱚ ᱨᱟᱜᱟ᱾ ᱪᱤᱞᱤ ᱨᱟᱹᱥᱠᱟᱹ ᱜᱮᱠᱚ ᱧᱮᱞᱚᱜ ᱠᱟᱱᱟ? ᱵᱮᱰᱨᱮᱡ ᱨᱟᱹᱥᱠᱟᱹ ᱜᱮᱠᱚ ᱧᱮᱞᱚᱜ ᱠᱟᱱᱟ᱾ ᱨᱚᱴᱮ ᱪᱮᱫ ᱠᱷᱟᱹᱛᱤᱨ ᱦᱮᱞᱠᱚᱢᱚᱜ ᱮᱢ ᱢᱟᱱᱟᱭᱮ ᱠᱟᱱᱟ? ᱵᱤᱧ ᱠᱚᱦᱚᱸ ᱧᱮᱞ ᱫᱟᱨᱟᱢ ᱞᱟᱹᱜᱤᱫ ᱤᱧ ᱢᱮᱛᱟᱭ ᱠᱟᱱᱟ, ᱚᱱᱟ ᱠᱷᱟᱹᱛᱤᱨ ᱦᱮᱞᱠᱚᱢᱚᱜ ᱤᱧ ᱢᱟᱱᱟᱭᱮ ᱠᱟᱱᱟ᱾ ᱚᱞ ᱪᱮᱢᱮᱫ ᱯᱩᱛᱷᱤ ᱠᱷᱚᱱ ᱟᱨ ᱛᱤᱱᱟᱹᱝ ᱜᱟᱱ ᱠᱩᱠᱞᱤ ᱞᱟᱹᱱᱟᱹᱭ ᱞᱟᱹᱭᱟᱯᱮ ᱞᱟᱦᱟᱨᱮ ᱧᱮᱧᱮᱞᱤᱭᱟᱹ ᱯᱟᱹᱴᱷᱩᱣᱟᱹ ᱠᱚᱴᱷᱮᱱ ᱱᱚᱣᱟᱧ ᱱᱮᱦᱚᱨᱚᱜᱼᱟ, ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ, ᱟᱨᱦᱚᱸ ᱮᱴᱟᱜ ᱯᱟᱹᱴᱷᱩᱣᱟᱹ ᱠᱚᱴᱷᱮᱱ ᱱᱚᱣᱟ ᱥᱮᱪᱮᱫ ᱨᱮᱱᱟᱜ ᱠᱩᱠᱞᱤ ᱞᱟᱹᱱᱟᱹᱭ ᱥᱮᱴᱮᱨᱚᱜ ᱢᱟ, ᱚᱱᱟ ᱠᱷᱟᱹᱛᱤᱨ ᱥᱮᱭᱟᱨ ᱠᱟᱜ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱩᱱᱠᱩ ᱠᱚᱫᱚ ᱥᱟᱵᱥᱠᱨᱟᱭᱤᱵ ᱠᱟᱜ ᱛᱟᱵᱚ ᱯᱮ᱾ ᱟᱯᱮ ᱠᱚᱣᱟᱜ ᱱᱤᱱᱟᱹᱝ ᱜᱚᱲᱚ ᱜᱮ ᱤᱧ ᱟᱨᱦᱚᱸ ᱵᱟᱹᱲᱛᱤ ᱠᱷᱚᱱ ᱵᱟᱹᱲᱛᱤ ᱵᱷᱤᱰᱤᱭᱳ ᱵᱮᱱᱟᱣ ᱨᱮ ᱜᱚᱲᱚᱭ ᱮᱢᱟᱹᱧᱟ᱾ ᱫᱮᱞᱟ ᱮᱱᱠᱷᱟᱱ ᱟᱨ ᱛᱤᱱᱟᱹᱝ ᱜᱟᱱ ᱥᱟᱨᱮᱡ ᱟᱠᱟᱱ ᱠᱩᱠᱞᱤ ᱞᱟᱹᱱᱟᱹᱭ ᱵᱚ ᱧᱮᱞ ᱠᱟᱜᱼᱟ᱾ ᱟᱯᱮ ᱫᱚ ᱚᱠᱟ ᱨᱮᱯᱮ ᱛᱟᱦᱮᱱᱟ? ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱰᱟᱹᱨᱤ ᱫᱚ ᱚᱠᱟ ᱨᱮᱠᱚ ᱛᱟᱦᱮᱱᱟ? ᱰᱟᱹᱨᱤ ᱫᱚ ᱜᱚᱲᱟ ᱨᱮᱠᱚ ᱛᱟᱦᱮᱱᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱟᱢ ᱪᱮᱫ ᱮᱢ ᱪᱤᱠᱟᱹᱭᱟ? ᱢᱮᱨᱚᱢ ᱠᱚ ᱵᱟᱹᱱᱩᱜ ᱠᱚ ᱡᱚᱦᱚᱜ ᱫᱚ ᱤᱧ ᱯᱚᱛᱚᱵ ᱠᱚᱧ ᱯᱟᱲᱦᱟᱣᱟ ᱟᱨᱤᱧ ᱚᱞᱚᱜᱼᱟ᱾ ᱦᱚᱲᱢᱚ ᱨᱮ ᱪᱮᱫ ᱠᱚ ᱪᱮᱨᱮᱫ ᱵᱟᱲᱟᱭ ᱠᱟᱱᱟ? ᱨᱮᱸᱜᱮᱡ ᱛᱮᱛᱟᱝ, ᱨᱩᱣᱟᱹ ᱦᱟᱹᱥᱩ ᱦᱚᱲᱢᱚ ᱠᱚᱨᱮ ᱡᱮᱨᱮᱫ ᱵᱟᱲᱟᱭ ᱠᱟᱱᱟ᱾ ᱚᱠᱚᱭᱮ ᱚᱴᱟᱝ ᱠᱮᱭᱟ ᱨᱮᱸᱜᱮᱡ ᱛᱮᱛᱟᱝ, ᱨᱩᱣᱟᱹ ᱦᱟᱹᱥᱩ ᱠᱚ? ᱡᱟᱦᱟᱸᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟ᱾